ᱱᱚᱨᱛᱷ ᱤᱥᱴ ᱟᱥᱟᱢ ᱵᱳᱠᱟ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱤᱧ ᱜᱮ ᱥᱚᱨᱚᱥᱣᱚᱛᱤ ᱴᱩᱰᱩ᱾ ᱛᱮᱦᱮᱧ ᱧᱮᱞ ᱦᱚᱪᱚ ᱯᱮᱭᱟ ᱟᱹᱰᱤ ᱟᱭᱢᱟ ᱴᱚᱴᱷᱟ ᱠᱚᱨᱮᱱᱟᱜ ᱟᱹᱰᱤ ᱞᱮᱠᱟᱱᱟᱜ ᱠᱷᱚᱵᱚᱨ ᱠᱚ᱾ ᱵᱚᱱ ᱵᱟᱰᱟᱭ ᱜᱮᱭᱟ, ᱟᱹᱫᱤᱵᱟᱹᱥᱤ ᱥᱟᱱᱛᱟᱲ ᱜᱟᱛᱟᱠ ᱨᱮᱱ ᱢᱤᱫ ᱢᱟᱨᱟᱝ ᱨᱚᱲ ᱞᱟᱸᱫᱟ ᱡᱤᱭᱟᱹᱲ ᱫᱚᱦᱚ ᱞᱮᱠᱟᱱ ᱦᱚᱲ, ᱢᱤᱫ ᱠᱚᱢᱮᱰᱤᱭᱟᱱ ᱥᱟᱱᱛᱟᱲ ᱤᱱᱰᱟᱥᱴᱨᱤ, ᱡᱟᱦᱟᱸᱭ ᱫᱚ ᱠᱚᱢᱮᱰᱤ ᱠᱤᱝ ᱢᱮᱱᱛᱮ ᱵᱚᱱ ᱢᱮᱛᱟᱭ ᱠᱟᱱ ᱢᱤᱥᱴᱟᱨ ᱴᱷᱚᱯᱚᱝ ᱴᱩᱰᱩ ᱫᱚ ᱛᱮᱦᱮᱧ ᱟᱹᱰᱤ ᱫᱩᱠ ᱨᱮ ᱦᱮᱱᱟᱭ ᱛᱮ ᱜᱚᱲᱚᱭ ᱠᱷᱚᱡᱚᱜ ᱠᱟᱱᱟ᱾ ᱟᱹᱰᱤ ᱞᱮᱠᱟᱱ ᱦᱚᱲ ᱛᱟᱞᱟᱨᱮ ᱨᱚᱲ ᱞᱟᱸᱫᱟ ᱦᱮᱸᱥᱮᱡ ᱥᱮᱠᱨᱮᱡ ᱡᱟᱭᱡᱩᱜᱽ ᱡᱚᱜᱟᱣ ᱫᱚᱦᱚᱭ ᱞᱟᱹᱜᱤᱫ ᱟᱹᱰᱤ ᱟᱸᱴᱮ ᱠᱩᱨᱩᱢᱩᱴᱩ ᱞᱮᱫᱟ ᱟᱭᱟᱜ ᱫᱟᱲᱮ ᱡᱤᱭᱚᱱ ᱨᱮ ᱴᱷᱚᱯᱚᱝ ᱴᱩᱰᱩ ᱜᱚᱢᱠᱮ ᱫᱚ᱾ ᱢᱮᱱᱠᱷᱟᱱ ᱱᱚᱣᱟ ᱜᱚᱲᱚ ᱨᱮ ᱚᱠᱚᱭ ᱠᱚ ᱛᱤᱱᱟᱹᱜ ᱜᱟᱱ ᱠᱚ ᱮᱢᱟᱭ ᱠᱟᱱᱟ ᱥᱮ ᱵᱟᱝ, ᱢᱮᱱᱠᱷᱟᱱ ᱱᱤᱛᱚᱜ ᱟᱴᱮᱫ ᱨᱮᱜᱮ ᱦᱟᱱᱟᱯᱩᱨᱤ ᱚᱵᱚᱥᱛᱟ ᱨᱮ ᱦᱮᱱᱟᱭᱟ᱾ ᱪᱮᱫᱟᱜ ᱡᱮ ᱥᱟᱱᱟᱢ ᱦᱚᱲᱟᱜ ᱚᱱᱛᱚᱨ ᱡᱤᱣᱤ ᱠᱷᱚᱱ ᱥᱟᱨᱥᱟᱣ ᱩᱰᱩᱠᱚᱜ ᱢᱚᱱᱮ ᱨᱮᱭᱟᱜ ᱫᱟᱭᱟ ᱫᱩᱞᱟᱹᱲ ᱛᱟᱦᱮᱱ ᱠᱷᱟᱱ ᱫᱚ ᱡᱟᱹᱨᱩᱲ ᱠᱚ ᱮᱢᱟᱭ ᱜᱮᱭᱟ ᱢᱮᱱᱛᱮ ᱟᱥ ᱵᱚᱱ ᱫᱚᱦᱚᱭ ᱢᱟ᱾ ᱟᱞᱮ ᱯᱟᱦᱴᱟ ᱥᱮᱫ ᱠᱷᱚᱱ ᱦᱚᱸ ᱟᱥ ᱞᱮ ᱫᱚᱦᱚᱭᱮᱫᱟ᱾ ᱟᱥᱟᱢ ᱨᱮᱭᱟᱜ ᱟᱸᱡᱚᱢ ᱛᱟᱵᱚᱱ ᱯᱮ᱾ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱦᱚᱱᱚᱛ ᱫᱮᱣᱥᱨᱤ ᱨᱮ ᱢᱤᱫ ᱥᱟᱨᱦᱟᱣ ᱠᱟᱹᱢᱤ ᱦᱚᱨᱟ ᱠᱚ ᱦᱩᱭ ᱦᱚᱪᱚ ᱠᱮᱫᱟ᱾ ᱪᱮᱫᱟᱜ ᱡᱮ ᱱᱤᱭᱟᱹ ᱫᱟᱨᱟᱭ ᱠᱟᱱ ᱮᱢᱯᱤ ᱤᱞᱮᱠᱥᱚᱱ ᱫᱤᱥᱟᱹᱛᱮ ᱢᱤᱢᱤᱫ ᱟᱹᱭᱩᱨᱤᱭᱟᱹ ᱞᱤᱰᱟᱨ ᱠᱚᱫᱚ ᱦᱟᱱᱟ ᱯᱟᱨᱴᱤ ᱠᱷᱚᱱ ᱱᱚᱣᱟ ᱯᱟᱨᱴᱤ ᱛᱮᱠᱚ ᱩᱪᱟᱹᱲ ᱱᱤᱪᱟᱹᱲ ᱠᱚ ᱮᱛᱚᱦᱚᱵ ᱠᱮᱫᱟ᱾ ᱱᱚᱣᱟ ᱨᱮ ᱧᱮᱞ ᱧᱟᱢᱮᱱᱟ ᱢᱟᱱᱚᱛᱟᱱ ᱥᱚᱯᱚᱱ ᱢᱟᱨᱰᱤ ᱵᱤᱡᱮᱯᱤ ᱠᱷᱚᱱ ᱵᱤᱯᱤᱮᱯᱷ ᱫᱚᱞ ᱨᱮᱭ ᱵᱚᱞᱚᱭᱮᱱ ᱠᱷᱟᱹᱛᱤᱨ ᱟᱹᱰᱤ ᱠᱚ ᱥᱟᱨᱦᱟᱣ ᱠᱮᱫᱮᱭᱟ᱾ ᱩᱫᱟᱞᱜᱩᱲᱤ ᱡᱤᱞᱟᱹ ᱨᱮᱦᱚᱸ ᱟᱹᱰᱤ ᱜᱟᱱ ᱵᱤᱨᱫᱟᱹᱜᱟᱲ ᱠᱚᱨᱮ ᱥᱚᱢᱟᱡᱽ ᱥᱩᱥᱟᱹᱨᱤᱛ ᱠᱚ ᱥᱚᱢᱟᱡᱽ ᱢᱟᱨᱥᱟᱞ ᱞᱮᱠᱟᱱ ᱢᱟᱨᱟᱝ ᱡᱟᱜᱣᱟᱨ ᱠᱟᱹᱢᱤ ᱦᱚᱸᱠᱚ ᱦᱩᱭ ᱦᱚᱪᱚ ᱠᱮᱫᱟ᱾ ᱦᱚᱞᱟ ᱠᱚ ᱮᱛᱚᱦᱚᱵ ᱞᱮᱫ ᱟᱹᱭᱩᱵ ᱵᱮᱲᱟ ᱛᱮᱜᱮ ᱠᱚ ᱪᱟᱵᱟ ᱠᱮᱫᱟ ᱥᱳᱱᱟᱨᱤ ᱥᱟᱱᱛᱤᱯᱩᱨ ᱯᱟᱹᱦᱤᱞ ᱵᱤᱫᱽᱭᱟᱜᱟᱲ ᱨᱮ ᱥᱳᱱᱟᱞᱤ ᱡᱚᱭᱚᱱᱛᱚ ᱢᱟᱨᱟᱝ ᱠᱟᱹᱢᱤ ᱦᱚᱨᱟ ᱠᱚ᱾ ᱫᱤᱵᱽᱨᱩᱜᱟᱲ ᱠᱚᱞᱟᱠᱷᱳᱣᱟ ᱵᱟᱥᱵᱟᱲᱤ ᱵᱚᱨᱤ ᱰᱮᱦᱤᱝ ᱨᱮ ᱫᱷᱤᱨᱤ ᱜᱤᱛᱤᱞ ᱠᱩᱢᱵᱽᱲᱩ ᱫᱟᱞᱟᱞ ᱵᱮᱯᱟᱨᱤ ᱠᱚᱣᱟᱜ ᱢᱟᱨᱟᱝ ᱫᱚᱯᱫᱚᱯᱚᱱᱤ ᱪᱟᱞᱟᱜ ᱠᱟᱱᱟ᱾ ᱠᱚᱨᱟᱭᱫᱮᱣ ᱦᱚᱱᱚᱛ ᱨᱮ ᱥᱳᱱᱟᱨᱤ 2 ᱱᱚᱝ ᱞᱟᱞᱴᱤ ᱵᱟᱹᱫ ᱵᱟᱹᱭᱦᱟᱹᱲ ᱨᱮ ᱥᱮᱫᱟᱭ ᱟᱦᱚᱢ ᱡᱩᱜᱽ ᱚᱠᱛᱚ ᱨᱮᱭᱟᱜ ᱦᱟᱞᱚᱭ ᱧᱟᱢ ᱟᱠᱟᱱ ᱛᱮ ᱟᱰᱮᱯᱟᱥᱮ ᱟᱹᱛᱩ ᱦᱚᱲ ᱠᱚᱫᱚ ᱟᱹᱰᱤ ᱞᱮᱠᱟᱱ ᱜᱟᱹᱦᱤᱨ ᱜᱩᱱᱟᱹᱱ ᱜᱟᱱᱰᱚᱱ ᱨᱮᱠᱚ ᱯᱟᱲᱟᱣ ᱟᱠᱟᱱᱟ᱾ ᱢᱤᱫ ᱚᱠᱛᱚ ᱨᱮᱱ ᱥᱩᱫᱚᱠ ᱯᱷᱩᱴᱵᱚᱞ ᱠᱷᱮᱞᱳᱰᱤᱭᱟᱹ ᱫᱤᱵᱟᱠᱚᱨ ᱫᱟᱥ ᱟᱥᱟᱢ ᱯᱩᱞᱤᱥ ᱨᱮ ᱠᱟᱹᱢᱤᱭ ᱧᱟᱢ ᱞᱮᱫᱟ, ᱢᱮᱱᱠᱷᱟᱱ ᱩᱱᱤ ᱟᱹᱰᱤ ᱟᱪᱠᱟ ᱜᱮ ᱵᱚᱸᱜᱟ ᱛᱟᱞᱟᱭᱮᱱ ᱠᱷᱟᱹᱛᱤᱨ ᱟᱹᱛᱩ ᱦᱚᱲ ᱛᱤᱦᱤᱧ ᱠᱚ ᱜᱚᱜ ᱥᱟᱦᱟᱱ ᱠᱮᱫᱮᱭᱟ᱾ ᱢᱟᱡᱽᱵᱟᱴ ᱨᱮ ᱵᱷᱟᱨᱚᱛᱤᱭᱚ ᱡᱚᱱᱚᱛᱟ ᱯᱟᱨᱴᱤᱭᱟᱜ ᱥᱩᱥᱟᱥᱚᱱ ᱠᱷᱟᱹᱛᱤᱨ ᱯᱟᱨᱴᱤ ᱨᱮᱭᱟᱜ ᱢᱟᱨᱟᱝ ᱥᱚᱵᱷᱟ ᱠᱚ ᱦᱩᱭ ᱦᱚᱪᱚ ᱠᱮᱫᱟ᱾ ᱜᱳᱨᱮᱥᱚᱨ ᱨᱮ ᱩᱫᱤᱭᱚᱢᱟᱱ ᱜᱟᱭᱱᱟᱦᱟ ᱡᱟᱦᱱᱚᱵ ᱫᱮᱠᱟᱣᱟᱜ ᱞᱤᱛᱷᱩᱨ ᱥᱮᱨᱮᱧ ᱟᱲᱟᱝ ᱫᱚ ᱛᱤᱦᱤᱧ ᱠᱚ ᱞᱟᱹᱭ ᱥᱚᱫᱚᱨ ᱩᱪᱷᱟᱹᱱ ᱯᱟᱥᱱᱟᱣᱮᱫ ᱛᱟᱭᱟ ᱢᱮᱱᱛᱮ ᱵᱟᱰᱟᱭ ᱧᱟᱢ ᱟᱠᱟᱱᱟ᱾ ᱟᱥᱟᱢ ᱯᱚᱱᱚᱛ ᱨᱮ ᱢᱤᱫ ᱚᱠᱛᱮ ᱨᱮᱱ ᱢᱟᱨᱮ CM ᱨᱮᱱ ᱠᱚᱲᱟ ᱜᱚᱨᱚᱵ ᱜᱚᱜᱚᱭ ᱫᱚ ᱫᱟᱨᱟᱭ ᱠᱟᱱ ᱵᱷᱳᱴ ᱨᱮ ᱛᱤᱸᱜᱩ ᱞᱟᱹᱜᱤᱫ ᱛᱮ ᱯᱮ ᱴᱷᱟᱹᱭ ᱨᱮᱭᱟᱜ ᱴᱤᱠᱤᱴ ᱠᱷᱚᱡᱚᱜ ᱨᱮᱭᱟᱜ ᱮ ᱟᱨᱫᱟᱥ ᱟᱠᱟᱫᱟ ᱢᱮᱱᱛᱮ ᱵᱟᱰᱟᱭ ᱧᱟᱢ ᱟᱠᱟᱱᱟ᱾ ᱡᱳᱨᱦᱟᱴ ᱦᱚᱱᱚᱛ 73 ᱱᱚᱝ ᱨᱮ ᱢᱟᱫᱷᱭᱚ ᱴᱷᱮᱝᱜᱟᱞ ᱠᱷᱚᱱᱜᱤᱭᱟᱹ ᱪᱟ ᱵᱟᱜᱟᱱ ᱯᱚᱧᱪᱟᱭᱚᱛ ᱨᱮᱫᱚ ᱵᱷᱟᱨᱚᱛ ᱞᱟᱦᱟᱱᱛᱤ ᱠᱟᱹᱢᱤ ᱦᱚᱨᱟ ᱠᱚ ᱨᱮᱭᱟᱜ ᱢᱟᱨᱟᱝ ᱠᱟᱹᱢᱤ ᱦᱚᱨᱟ ᱠᱚ ᱦᱩᱭ ᱦᱚᱪᱚ ᱠᱮᱫᱟ᱾ ᱛᱤᱦᱤᱧᱟᱜ ᱠᱷᱚᱵᱚᱨ ᱯᱟᱲᱦᱟᱣ ᱫᱚ ᱱᱚᱰᱮ ᱜᱤᱧ ᱢᱩᱪᱟᱹᱫ ᱠᱮᱫᱟ᱾ ᱱᱚᱨᱛᱷ ᱤᱥᱴ ᱟᱥᱟᱢ ᱯᱷᱳᱠᱟᱥ ᱱᱤᱭᱩᱡᱽ ᱧᱮᱞ ᱫᱚ ᱟᱞᱚᱯᱮ ᱦᱤᱲᱤᱧ ᱛᱟᱵᱚᱱᱟ᱾ ᱢᱟ ᱡᱚᱛᱚ ᱠᱚ ᱡᱚᱦᱟᱨ᱾